ᱢᱮᱰᱟᱢ, ᱟᱢ ᱱᱚᱰᱮ? ᱟᱢ ᱵᱟᱵᱟ ᱥᱟᱶ ᱧᱟᱯᱟᱢ ᱨᱮᱭᱟᱜ ᱠᱟᱱᱟ? ᱵᱟᱵᱟ ᱥᱟᱶ ᱧᱟᱯᱟᱢ? ᱢᱮᱱᱠᱷᱟᱱ ᱵᱟᱵᱟ ᱛᱚ ᱵᱟᱹᱱᱩᱭ ᱜᱮᱭᱟ᱾ ᱚᱠᱟᱭ ᱪᱟᱞᱟᱣ ᱠᱟᱱᱟ? ᱩᱱᱤ ᱫᱚ ᱩᱛᱩ ᱠᱤᱨᱤᱧᱮ ᱥᱮᱱ ᱠᱟᱱᱟ᱾ ᱚᱱᱠᱟᱭ ᱢᱮ, ᱛᱮᱦᱮᱧ ᱫᱚ ᱤᱧ ᱥᱟᱶ ᱜᱮ ᱧᱟᱯᱟᱢ ᱢᱮ᱾ ᱵᱟᱹᱱᱩᱜ ᱠᱚᱣᱟ ᱚᱠᱚᱭ ᱦᱚᱸ ᱚᱲᱟᱜ ᱨᱮ᱾ ᱦᱟᱨᱟᱢᱤ, ᱟᱢ ᱵᱟᱵᱟ ᱟᱢ ᱴᱤᱭᱩᱥᱚᱱ ᱯᱟᱲᱦᱟᱣ ᱞᱟᱹᱜᱤᱫ ᱞᱟᱹᱭ ᱟᱠᱟᱫᱼᱟ᱾ ᱫᱮᱞᱟ ᱵᱷᱤᱛᱨᱤ ᱵᱚᱞᱚᱜ ᱢᱮ, ᱱᱚᱰᱮ ᱫᱩᱲᱩᱵ ᱢᱮ ᱱᱚᱰᱮ᱾ ᱟᱨᱮ ᱵᱟᱵᱟ, ᱟᱢ ᱤᱧᱮᱢ ᱯᱟᱲᱦᱟᱣ ᱤᱧᱟ? ᱛᱚᱵᱮ ᱫᱮᱞᱟ ᱦᱤᱡᱩᱜ ᱢᱮ, ᱫᱩᱲᱩᱵ ᱢᱮ, ᱫᱩᱲᱩᱵ ᱢᱮ᱾ ᱟᱵᱚᱣᱟᱜ ᱚᱲᱟᱜ ᱜᱮ ᱵᱩᱡᱷᱟᱹᱣ ᱢᱮ, ᱟᱢᱟᱜ ᱚᱲᱟᱜ ᱠᱟᱱ ᱜᱮ, ᱦᱤᱡᱩᱜ ᱢᱮ ᱫᱮᱞᱟ᱾ ᱢᱮᱰᱟᱢ, ᱡᱟᱦᱟᱱᱟᱜ ᱠᱚ ᱞᱟᱹᱠᱛᱤᱭᱟᱢ ᱠᱟᱱᱟ ᱥᱮ ᱪᱮᱫ? ᱢᱮᱱᱫᱚ? ᱢᱮᱱᱫᱚ ᱟᱞᱚᱢ ᱢᱚᱱᱮᱭᱟ ᱡᱮ ᱱᱚᱣᱟ ᱫᱚ ᱨᱮᱥᱴᱩᱨᱮᱱᱴ ᱠᱟᱱᱟ ᱥᱮ ᱪᱮᱫ, ᱡᱮ ᱡᱟᱦᱟᱱᱟᱜ ᱤᱧ ᱟᱹᱜᱩ ᱜᱚᱫ ᱟᱢᱟ, ᱱᱚᱰᱮ ᱠᱷᱚᱱ ᱦᱟᱛᱟᱣ ᱟᱢᱟ᱾ ᱤᱧᱟᱹᱜ ᱢᱮᱱ ᱫᱚ ᱠᱟᱱᱟ ᱡᱮ ᱱᱚᱣᱟ ᱪᱟᱭ ᱥᱮ ᱫᱟᱜ ᱤᱧ ᱮᱢᱟᱢᱟ, ᱚᱱᱟᱧ ᱞᱟᱹᱭᱟᱢ ᱠᱟᱱᱟ ᱟᱢ ᱫᱚ᱾ ᱫᱮᱱ ᱛᱚᱵᱮ ᱪᱟ ᱜᱮ ᱟᱹᱜᱩᱭ ᱢᱮ᱾ ᱱᱤᱛ ᱜᱤᱧ ᱞᱟᱹᱭ ᱠᱮᱫᱟ ᱯᱟᱲᱦᱟᱜ ᱨᱮᱭᱟᱜ ᱠᱟᱱᱟ, ᱟᱨ ᱱᱤᱛᱚᱜ ᱮᱢ ᱞᱟᱹᱭᱫᱟ ᱪᱟᱭ ᱟᱹᱜᱩᱭ ᱢᱮ᱾ ᱚᱱᱠᱟ ᱪᱤᱠᱟᱹ ᱪᱟᱞᱟᱜᱼᱟ ᱢᱮᱰᱟᱢ? ᱦᱟᱨᱟᱢᱤ, ᱪᱮᱫ ᱦᱚᱸ ᱵᱟᱝ ᱛᱤᱧᱟ ᱤᱧ ᱫᱚ᱾ ᱫᱮᱱ ᱠᱚᱯᱤ ᱩᱰᱩᱠ ᱛᱟᱢ ᱟᱨ ᱱᱚᱰᱮ ᱯᱟᱲᱦᱟᱜ ᱢᱮ ᱪᱩᱯᱪᱟᱯ᱾ ᱦᱚᱸ, ᱚᱱᱠᱟᱢ ᱢᱮᱱᱟ ᱠᱷᱟᱱ ᱫᱚ ᱪᱮᱫᱟᱜ ᱵᱟᱝ ᱢᱮᱰᱟᱢ? ᱤᱧ ᱥᱟᱯᱲᱟᱣ ᱜᱮ ᱢᱮᱱᱟᱹᱧᱟ᱾ ᱢᱟ ᱛᱚᱵᱮ ᱟᱢ ᱜᱮ ᱮᱦᱚᱵ ᱢᱮ᱾ ᱛᱮᱦᱮᱧ ᱫᱚ ᱯᱩᱭᱞᱩ ᱫᱤᱱ ᱠᱟᱱᱟ, ᱪᱮᱫ ᱤᱧ ᱯᱟᱲᱦᱟᱣ ᱢᱮᱭᱟ? ᱡᱷᱤᱡ ᱛᱟᱢ, ᱚᱰᱚᱠ ᱢᱮ, ᱯᱟᱲᱦᱟᱣᱤᱧ ᱢᱮ ᱟᱢ ᱥᱟᱶᱛᱮ᱾ ᱪᱮᱫ ᱮᱢ ᱢᱮᱱ ᱠᱮᱜᱼᱟ? ᱡᱟᱦᱟᱱᱟᱜ ᱜᱮ ᱯᱟᱲᱦᱟᱣᱤᱧ ᱢᱮ, ᱟᱢ ᱡᱟᱦᱟᱱᱟᱜ ᱜᱮ ᱯᱟᱲᱦᱟᱣ ᱥᱟᱱᱟ ᱢᱮ, ᱡᱟᱦᱟᱱᱟᱜ ᱜᱮ ᱯᱟᱲᱦᱟᱣᱤᱧ ᱢᱮ᱾ ᱟᱪᱪᱷᱟ ᱴᱷᱤᱠ ᱜᱮᱭᱟ, ᱢᱟᱥᱮ ᱞᱟᱹᱭ ᱢᱮ, ᱠᱩᱞ ᱨᱮᱱᱟᱜ ᱚᱯᱳᱡᱤᱴ ᱪᱮᱫ ᱦᱩᱭᱩᱜ ᱠᱟᱱᱟ? ᱦᱚᱴ᱾ ᱠᱚᱯᱤ ᱠᱷᱚᱱ ᱧᱮᱞ ᱠᱟᱛᱮᱢ ᱨᱚᱲ ᱠᱟᱫᱟ ᱥᱮ? ᱵᱟᱝ ᱜᱮ ᱢᱮᱰᱟᱢ, ᱤᱧ ᱫᱚ ᱟᱢ ᱧᱮᱞ ᱠᱟᱛᱮ ᱜᱤᱧ ᱨᱚᱲ ᱠᱟᱫᱟ᱾ ᱪᱮᱫ ᱮᱢ ᱢᱮᱱ ᱠᱮᱫᱟ? ᱵᱟᱝ ᱜᱮ ᱢᱮᱰᱟᱢ, ᱟᱢ ᱫᱤᱥᱟᱹ ᱦᱮᱱᱟᱜ ᱛᱤᱧ ᱜᱮᱭᱟ, ᱫᱤᱥᱟᱹ ᱦᱮᱱᱟᱜ ᱛᱤᱧ ᱜᱮᱭᱟ᱾ ᱠᱩᱞ ᱨᱮᱱᱟᱜ ᱦᱚᱴ ᱦᱩᱭᱩᱜ ᱠᱟᱱᱟ᱾ ᱢᱮᱰᱟᱢ, ᱢᱤᱫᱴᱮᱱ ᱠᱩᱠᱞᱤ ᱤᱧ ᱟᱢᱤᱧ ᱠᱩᱞᱤ ᱢᱮᱭᱟ, ᱟᱢ ᱞᱟᱹᱭ ᱠᱟᱹᱛᱤᱧ ᱢᱮ᱾ ᱦᱮᱸ, ᱠᱩᱞᱤᱧ ᱢᱮ᱾ ᱡᱚᱠᱷᱚᱱ ᱵᱷᱤᱛᱨᱤ ᱟᱫᱮᱨᱮᱜᱼᱟ ᱠᱚ, ᱩᱱ ᱨᱮᱫᱚ ᱦᱟᱹᱥᱩ ᱠᱟᱱᱟ, ᱟᱨ ᱡᱚᱠᱷᱚᱱ ᱯᱩᱨᱟᱹ ᱵᱚᱞᱚᱜ ᱠᱟᱱᱟ, ᱩᱱ ᱨᱮᱫᱚ ᱵᱮᱥ ᱜᱮ ᱵᱩᱡᱷᱟᱹᱜ ᱠᱟᱱᱟ᱾ ᱦᱟᱨᱟᱢᱤ, ᱪᱮᱫ ᱮᱢ ᱢᱮᱱ ᱠᱟᱱᱟ? ᱢᱮᱰᱟᱢ, ᱟᱢ ᱫᱚ ᱟᱛᱷᱟᱣᱲᱤᱢ ᱨᱟᱹᱜᱤᱜ ᱠᱟᱱᱟ᱾ ᱚᱱᱟ ᱨᱮᱱᱟᱜ ᱛᱮᱞᱟ ᱫᱚ ᱦᱩᱭᱩᱜ ᱠᱟᱱᱟ ᱪᱩᱲᱤ, ᱪᱩᱲᱤ᱾ ᱚ, ᱴᱷᱤᱠ ᱜᱮᱢ ᱞᱟᱹᱭ ᱠᱮᱜᱼᱟ᱾ ᱣᱮᱥᱮ ᱢᱮᱰᱟᱢ, ᱟᱢ ᱡᱟᱦᱟᱸᱢ ᱩᱭᱦᱟᱹᱨᱮᱫ ᱛᱟᱦᱮᱱᱟ, ᱚᱱᱟ ᱦᱚᱸ ᱥᱟᱹᱦᱤ ᱜᱮᱭᱟ᱾ ᱦᱮᱸ?